ᱚᱞ ᱪᱤᱠᱤ ᱨᱮᱭᱟᱜ ᱨᱮᱦᱮᱫ ᱫᱚ ᱚᱠᱟᱨᱮ ᱢᱮᱱᱟᱜᱼᱟ ᱞᱟᱹᱭ ᱢᱮᱥᱮ? ᱚᱠᱟᱨᱮ ᱩᱢᱮᱞ ᱟᱠᱟᱱᱟ? ᱚᱠᱟ ᱚᱲᱟᱜ ᱨᱮ? ᱚᱠᱟ ᱟᱹᱛᱩ ᱨᱮ? ᱚᱠᱟ ᱵᱟᱲᱜᱮ ᱨᱮ? ᱚᱞ ᱪᱤᱠᱤ ᱫᱚ ᱚᱠᱟ ᱠᱷᱚᱱ ᱦᱮᱡ ᱮᱱᱟ? ᱟᱥᱟᱢ ᱠᱷᱚᱱ᱾ ᱡᱟᱦᱟᱸ ᱥᱟᱦᱤᱛᱛᱚ ᱮᱠᱟᱰᱮᱢᱤ ᱨᱮ ᱯᱷᱟᱥᱴ, ᱢᱟᱱᱮ ᱢᱟᱲᱟᱝ ᱦᱚᱸ ᱜᱚᱝᱜᱟᱫᱷᱚᱨ ᱦᱟᱸᱥᱫᱟᱭ ᱛᱟᱦᱮᱸᱭᱟ, ᱟᱨᱦᱚᱸ ᱠᱚ ᱛᱟᱦᱮᱸᱭᱟ, ᱦᱮᱸ, ᱢᱮᱱᱠᱷᱟᱱ ᱟᱵᱚᱨᱮᱱ ᱵᱟᱨᱭᱟ ᱱᱚᱝᱠᱟᱱ ᱜᱟᱹᱠᱷᱩᱲᱟᱱ ᱡᱟᱦᱟᱸ ᱵᱷᱟᱨᱚᱛ ᱥᱚᱨᱠᱟᱨ ᱵᱮᱱᱟᱣᱟ ᱥᱟᱦᱤᱛᱛᱚ ᱮᱠᱟᱰᱮᱢᱤ, ᱚᱱᱟ ᱢᱟᱲᱟᱝᱤᱡ ᱠᱚᱱᱵᱷᱮᱱᱟᱨ ᱢᱚᱫᱚᱱ ᱢᱳᱦᱚᱱ ᱥᱚᱨᱮᱱ, ᱱᱤᱛ ᱵᱚᱨᱛᱚᱢᱟᱱ ᱡᱟᱦᱟᱸᱭ ᱪᱳᱭᱛᱚᱱᱭᱚ ᱵᱟᱵᱩ, ᱱᱚᱣᱟ ᱠᱚᱱᱵᱷᱮᱱᱟᱨ, ᱱᱩᱠᱤᱱᱟᱜ ᱫᱟᱹᱭᱠᱟᱹ ᱠᱟᱱᱟ, ᱱᱩᱠᱤᱱᱟᱜ ᱜᱚᱜ ᱵᱷᱟᱹᱨᱭᱟᱹ ᱠᱟᱱᱟ ᱡᱮ ᱵᱟᱝᱟ ᱥᱟᱱᱛᱟᱲᱤ ᱥᱟᱶᱦᱮᱫ ᱚᱱᱚᱲᱦᱤᱭᱟᱹ ᱠᱚ ᱚᱞ ᱯᱮ, ᱨᱚᱲ ᱯᱮ ᱟᱨ ᱢᱟᱲᱟᱝ ᱥᱮᱫ ᱞᱟᱦᱟᱜ ᱯᱮ ᱟᱨ ᱞᱤᱴᱟᱨᱮᱪᱟᱨ ᱵᱟᱝᱠᱷᱟᱱ ᱡᱟᱹᱛᱤ ᱥᱟᱶᱛᱟ ᱫᱚ ᱵᱟᱝ᱾ ᱚᱱᱟᱛᱤᱧ ᱢᱮᱱ ᱟᱠᱟᱫᱟ ᱡᱮ literature is the mirror of society ᱞᱟᱹᱭ ᱟᱠᱟᱫᱟᱭ, ᱥᱟᱶᱦᱮᱫ ᱜᱮᱛᱚ ᱥᱟᱶᱛᱟ ᱨᱮᱭᱟᱜ ᱴᱤᱲᱤᱡ ᱴᱟᱲᱟᱝ ᱟᱹᱨᱥᱤ, ᱥᱟᱶᱦᱮᱫ ᱟᱹᱨᱥᱤ ᱨᱮᱜᱮ ᱧᱮᱞᱚᱜ ᱥᱟᱶᱛᱟ ᱨᱮᱭᱟᱜ ᱯᱟᱹᱨᱥᱤ᱾ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢ ᱜᱮ ᱚᱱᱚᱞᱤᱭᱟᱹ, ᱟᱢ ᱜᱮ ᱚᱱᱚᱲᱦᱤᱭᱟᱹ, ᱟᱢ ᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ Literature is the mirror of society. ᱚᱱᱟᱛᱮ ᱱᱚᱣᱟ ᱫᱚ ᱧᱩᱛᱩᱢ ᱠᱮᱜᱼᱟ᱾ ᱚᱱᱟᱛᱮ ᱞᱤᱴᱟᱨᱮᱪᱟᱨ ᱫᱚ ᱯᱟᱲᱦᱟᱣ ᱥᱩᱢᱩᱝ ᱫᱚ ᱵᱟᱝ, ᱞᱤᱴᱟᱨᱮᱪᱟᱨ ᱫᱚ ᱯᱟᱲᱦᱟᱣ ᱫᱚ ᱵᱟᱝ᱾ ᱛᱮᱦᱮᱧ ᱢᱤᱫᱴᱟᱝ ᱞᱤᱴᱟᱨᱮᱪᱟᱨ ᱡᱟᱦᱟᱸ ᱯᱷᱤᱞᱢ ᱵᱮᱱᱟᱣ ᱞᱮᱱᱟ, ᱚᱱᱟ ᱦᱚᱸ ᱢᱟᱛᱨᱤ ᱵᱷᱟᱥᱟ ᱛᱮᱜᱮ ᱚᱥᱠᱟᱨ ᱯᱩᱨᱚᱥᱠᱟᱨ ᱧᱟᱢ᱾ ᱚᱱᱟ ᱯᱮ ᱵᱟᱲᱟᱭᱟ? ᱵᱷᱟᱨᱚᱛ ᱨᱮᱭᱟᱜ 100 ᱵᱚᱪᱷᱚᱨ ᱯᱷᱤᱞᱢ ᱨᱮ ᱤᱝᱞᱤᱥ ᱛᱮ, ᱦᱤᱱᱫᱤ ᱛᱮ, ᱦᱤᱱᱫᱤ ᱛᱮᱫᱚ ᱵᱟᱭ ᱧᱟᱢ ᱞᱮᱱᱟ᱾ ᱯᱚᱛᱷᱮᱨ ᱯᱟᱸᱪᱟᱞᱤ ᱚᱥᱠᱟᱨ ᱮ ᱧᱟᱢ ᱞᱮᱫᱟ᱾ ᱟᱨ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ ᱚᱱᱟ ᱱᱚᱵᱮᱞ ᱮ ᱚᱞ ᱞᱮᱫᱟ ᱵᱟᱝᱞᱟ ᱛᱮ, ᱟᱨ ᱥᱚᱛᱭᱚᱡᱤᱛ ᱨᱮ ᱚᱱᱟ ᱯᱷᱤᱞᱢ ᱮ ᱵᱮᱱᱟᱣ ᱠᱮᱜᱼᱟ᱾ ᱞᱮᱠᱤᱱ ᱵᱷᱟᱨᱚᱛ ᱨᱮᱭᱟᱜ ᱯᱷᱤᱞᱢ ᱡᱚᱜᱚᱛ ᱨᱮ 100 ᱤᱭᱟᱨᱥ ᱨᱮ ᱛᱮᱦᱮᱧ ᱦᱤᱱᱫᱤ ᱛᱮ ᱚᱥᱠᱟᱨ ᱵᱟᱠᱚ ᱧᱟᱢ ᱞᱮᱫᱟ᱾ ᱤᱱᱰᱤᱭᱟ ᱨᱮᱭᱟᱜ, ᱵᱷᱟᱨᱚᱛ ᱨᱮᱭᱟᱜ ᱯᱚᱦᱞᱟ ᱚᱥᱠᱟᱨ, ᱚᱱᱟ ᱫᱚ ᱯᱚᱛᱷᱮᱨ ᱯᱟᱸᱪᱟᱞᱤ, ᱟᱨ ᱯᱚᱛᱷᱮᱨ ᱯᱟᱸᱪᱟᱞᱤ ᱫᱚ ᱢᱟᱛᱨᱤ ᱵᱷᱟᱥᱟ ᱵᱟᱝᱞᱟ ᱛᱮ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ ᱚᱞ ᱞᱮᱫᱟᱭ, ᱟᱨ ᱵᱟᱝᱜᱟᱞᱤ ᱨᱮ ᱚᱱᱟ ᱫᱚ ᱥᱚᱛᱭᱚᱡᱤᱛ ᱨᱮ ᱵᱮᱱᱟᱣ ᱠᱮᱜᱼᱟᱭ᱾ ᱛᱟᱦᱞᱮ ᱟᱢ ᱟᱞᱚᱢ ᱢᱚᱱᱮᱭᱟ ᱠᱤ ᱩᱲᱤᱭᱟᱹᱧ ᱪᱮᱫ ᱦᱩᱭᱩᱜ ᱛᱤᱧᱟ ᱛᱚᱵᱮ ᱱᱚᱵᱮᱞᱤᱧ ᱧᱟᱢᱟ, ᱟᱢ ᱟᱞᱚᱢ ᱢᱚᱱᱮᱭᱟ ᱤᱝᱞᱤᱥ ᱤᱧ ᱪᱮᱫᱟ ᱛᱚᱵᱮᱧ ᱧᱟᱢᱟ᱾ ᱵᱟᱝᱜᱮ, ᱱᱩᱠᱤᱱ ᱟᱵᱚᱨᱤᱱ ᱟᱹᱭᱩᱨ ᱠᱤᱱ ᱫᱤᱥᱟᱹ ᱠᱚᱜᱮ ᱥᱟᱱᱛᱟᱲᱤ ᱞᱤᱴᱟᱨᱮᱪᱟᱨ ᱨᱮᱜᱮ ᱠᱚᱵᱤ ᱟᱨ ᱞᱮᱠᱷᱚᱠ ᱟᱢᱮᱢ ᱧᱟᱢᱟ᱾ ᱡᱟᱦᱟᱸᱭ ᱤᱧ ᱡᱩᱫᱤ ᱫᱤᱠᱩ ᱜᱤᱛᱟᱧᱡᱚᱞᱤ ᱵᱟᱹᱧ ᱚᱱᱩᱵᱟᱫ ᱠᱮᱭᱟ, ᱮᱱᱠᱷᱟᱱ ᱵᱤᱥᱥᱚ ᱵᱷᱟᱨᱚᱛᱤ ᱨᱮ ᱤᱧ ᱫᱚ ᱢᱟᱹᱱ ᱠᱚ ᱮᱢᱟ ᱫᱤᱧᱟ᱾ 2012 ᱨᱮᱧ ᱚᱞ ᱯᱩᱨᱟᱹᱣ ᱠᱮᱜᱼᱟ ᱟᱨ 2017 ᱨᱮ ᱚᱸᱰᱮ ᱠᱚ ᱮᱢᱟ ᱫᱤᱧᱟ᱾ ᱟᱨ 2017 ᱨᱮ ᱟᱹᱭᱩᱨ ᱨᱮ ᱛᱟᱦᱞᱮ ᱢᱤᱫᱴᱟᱝ ᱦᱤᱱᱫᱤ ᱠᱚ ᱚᱱᱩᱵᱟᱫ ᱞᱮᱱᱟ ᱚᱱᱩᱥᱟᱨᱟ᱾ ᱴᱷᱤᱠ ᱜᱮᱛᱚ, ᱨᱟᱭᱴᱟᱨ ᱟᱨ ᱡᱟᱦᱟᱸᱭ ᱢᱮᱱᱟᱜ ᱯᱮᱭᱟ, ᱦᱟᱹᱱᱤ ᱟᱞᱚᱠ ᱞᱮᱠᱟᱱ ᱠᱚ ᱟᱨᱦᱚᱸ ᱢᱮᱱᱟᱜ ᱯᱮᱭᱟ, ᱩᱱᱠᱩ ᱫᱚᱠᱚ ᱢᱤᱛᱟᱹᱧᱟ ᱯᱷᱟᱭᱴᱟᱨ, ᱟᱨ ᱱᱩᱠᱩ ᱫᱚᱠᱚ ᱢᱤᱛᱟᱹᱧᱟ ᱨᱟᱭᱴᱟᱨ᱾ ᱥᱮ ᱵᱟᱝ? ᱢᱟᱱᱮ ᱚᱞ ᱠᱷᱟᱱᱮᱢ ᱨᱟᱭᱴᱟᱨ ᱥᱮ ᱞᱟᱹᱲᱦᱟᱹᱭ ᱠᱷᱟᱱᱮᱢ ᱯᱷᱟᱭᱴᱟᱨ᱾ ᱢᱚᱭᱩᱨᱵᱷᱚᱸᱡᱽ ᱨᱮ ᱥᱩᱨᱡᱚ ᱥᱤᱝ ᱵᱮᱥᱨᱟ, ᱚᱱᱟ ᱫᱚ ᱢᱟᱲᱟᱝ ᱚᱸᱰᱮ ᱥᱮᱞᱩᱴ ᱠᱮᱫᱟ᱾ ᱡᱮᱞ ᱜᱤᱰᱤᱧ ᱪᱟᱞᱟᱣ, ᱱᱚᱣᱟ ᱤᱛᱤᱦᱟᱥ ᱠᱟᱱᱟ᱾ ᱛᱚ ᱚᱱᱟᱛᱮ ᱦᱩᱭᱩᱜ ᱠᱟᱱᱟ ᱡᱮ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱚᱠᱚᱭ ᱚᱱᱚᱞᱤᱭᱟᱹ? ᱟᱢᱜᱮ ᱚᱱᱚᱞᱤᱭᱟᱹ᱾ ᱚᱠᱚᱭ ᱚᱱᱚᱞᱤᱭᱟᱹ? ᱟᱢᱜᱮ ᱚᱱᱚᱞᱤᱭᱟᱹ᱾ ᱚᱠᱚᱭ ᱚᱞᱟᱭ? ᱞᱤᱴᱟᱨᱮᱪᱟᱨ ᱛᱮᱜᱮ ᱟᱢᱟᱜ ᱥᱟᱶᱦᱮᱫ, ᱟᱢᱟᱜ ᱡᱟᱦᱟᱸ ᱛᱤᱱᱟᱹᱜ ᱜᱮ ᱰᱨᱚᱵᱮᱠᱥ ᱢᱮᱱᱟᱜᱼᱟ, ᱟᱸᱫᱷᱟ ᱯᱟᱹᱛᱭᱟᱹᱣ, ᱟᱢᱟᱜ ᱡᱚᱛᱚᱣᱟᱜ ᱪᱟᱵᱟᱜᱼᱟ᱾ ᱛᱮᱦᱮᱧ ᱥᱛᱷᱤᱛᱤ ᱞᱟᱹᱭ ᱟᱯᱮ ᱠᱟᱱᱟ, ᱛᱮᱦᱮᱧ ᱟᱥᱟᱢ ᱥᱚᱨᱠᱟᱨ ᱱᱚᱣᱟ ᱦᱟᱞ ᱨᱮᱜᱮ ᱛᱮᱦᱮᱧ ᱚᱞ ᱪᱤᱠᱤ ᱢᱟᱱᱚᱛ ᱮ ᱮᱢ ᱠᱮᱜᱼᱟ, ᱛᱮᱦᱮᱧ ᱥᱟᱱᱛᱟᱲᱤ ᱞᱤᱴᱟᱨᱮᱪᱟᱨ ᱢᱟᱱᱚᱛ ᱮ ᱮᱢ ᱠᱮᱜᱼᱟ᱾ ᱟᱨ ᱮᱵᱚᱝ ᱡᱚᱠᱷᱚᱱ ᱜᱮ 1979 ᱨᱮ ᱡᱳᱛᱤ ᱵᱚᱥᱩ ᱪᱤᱯ ᱢᱤᱱᱤᱥᱴᱟᱨ ᱮ ᱛᱟᱦᱮᱸᱭᱟ, ᱚᱱᱟ ᱵᱟᱝᱞᱟ, ᱵᱟᱝᱜᱟᱞᱤ ᱠᱚᱣᱟᱜ ᱵᱟᱝᱜᱟᱞ, ᱢᱮᱱᱠᱷᱟᱱ ᱚᱸᱰᱮ, ᱢᱮᱱᱠᱷᱟᱱ ᱵᱟᱝᱜᱟᱞ ᱨᱮ ᱯᱚᱱᱰᱤᱛ ᱨᱚᱜᱷᱩᱱᱟᱛᱷ ᱢᱩᱨᱢᱩ 1979 ᱨᱮᱠᱚ ᱱᱮᱣᱛᱟ ᱠᱮᱫᱮᱭᱟ᱾ ᱟᱨ ᱡᱳᱛᱤ ᱵᱚᱥᱩ ᱢᱩᱠᱷᱭᱚᱢᱚᱱᱛᱨᱤ ᱦᱩᱭ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱩᱱᱤ ᱮᱠᱫᱚᱢ ᱛᱟᱢᱨᱚᱯᱚᱛᱨᱚ ᱮᱢ ᱠᱟᱛᱮ ᱠᱚ ᱢᱟᱹᱱ ᱠᱮᱫᱮᱭᱟ ᱡᱮ ᱱᱩᱱ ᱢᱟᱨᱟᱝ ᱮ ᱠᱟᱹᱢᱤ ᱟᱠᱟᱫ᱾ ᱢᱮᱱᱠᱷᱟᱱ ᱫᱩᱠ ᱞᱤᱧ ᱵᱩᱡᱷᱟᱹᱣ ᱮᱫᱟ, ᱟᱞᱳᱪᱚᱱᱟ ᱵᱟᱹᱧ ᱟᱞᱳᱪᱚᱱᱟᱭᱮᱫᱟ᱾ ᱚᱞ ᱪᱤᱠᱤ ᱨᱮᱭᱟᱜ ᱨᱮᱦᱮᱫ ᱫᱚ ᱚᱠᱟ ᱨᱮ ᱢᱮᱱᱟᱜᱼᱟ ᱞᱟᱹᱭ ᱢᱮᱥᱮ? ᱚᱠᱟ ᱨᱮ ᱩᱯᱮᱞ ᱟᱠᱟᱱᱟ? ᱚᱠᱟ ᱚᱲᱟᱜ ᱨᱮ? ᱚᱠᱟ ᱟᱹᱛᱩ ᱨᱮ? ᱚᱠᱟ ᱵᱟᱲᱜᱮ ᱨᱮ? ᱚᱞ ᱪᱤᱠᱤ ᱫᱚ ᱚᱠᱟ ᱠᱷᱚᱱ ᱦᱮᱡ ᱮᱱᱟ? ᱟᱥᱟᱢ ᱠᱷᱚᱱ᱾ ᱰᱟᱦᱟᱨᱰᱤ ᱰᱟᱸᱰᱵᱚᱥ᱾ ᱰᱟᱦᱟᱨᱰᱤ ᱨᱮ ᱦᱮᱡ ᱮᱱᱟ᱾ ᱟᱨ ᱵᱟᱝ ᱫᱚ ᱱᱟᱹᱲᱤ ᱞᱮᱠᱟ ᱛᱮᱜᱮ ᱜᱚᱴᱟ ᱯᱟᱥᱱᱟᱣ ᱮᱱᱟ᱾ ᱢᱮᱱᱠᱷᱟᱱ ᱨᱮᱦᱮᱫ ᱫᱚ ᱚᱠᱟᱨᱮ? ᱰᱟᱦᱟᱨᱰᱤ ᱰᱟᱸᱰᱵᱚᱥ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱩᱠᱟᱹ ᱛᱚᱯᱟ ᱫᱤᱥᱚᱢ᱾ ᱤᱧ ᱱᱚᱣᱟ ᱠᱩᱞᱤ ᱥᱟᱱᱟᱧ ᱠᱟᱱᱟ, ᱡᱚᱠᱷᱚᱱ 79 ᱨᱮ ᱚᱞᱪᱤᱠᱤ ᱢᱟᱱᱚᱛ ᱳᱭᱮᱥᱴ ᱵᱮᱝᱜᱚᱞ ᱜᱚᱵᱷᱚᱨᱱᱢᱮᱱᱴ ᱮ ᱮᱢ ᱫᱟᱲᱮᱭᱟᱜᱼᱟ, ᱟᱨ ᱤᱱᱟᱹ ᱛᱟᱭᱚᱢ ᱟᱥᱟᱢ ᱨᱮ ᱦᱟᱞᱮ ᱨᱮ ᱚᱞᱪᱤᱠᱤ ᱢᱟᱱᱚᱛ ᱮᱢ ᱫᱟᱲᱮᱭᱟᱜᱼᱟ, ᱛᱮᱦᱮᱧ ᱱᱚᱣᱟ ᱩᱲᱤᱥᱥᱟ ᱨᱮ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱳᱣᱟᱜ ᱪᱮᱫ ᱢᱟᱹᱱ ᱢᱮᱱᱟᱜᱼᱟ? ᱠᱩᱞᱤ ᱯᱮᱭᱟ, ᱟᱯᱮ ᱯᱮ ᱜᱚᱜᱚ ᱨᱮ ᱡᱚᱵᱟᱵ ᱟᱯᱮ ᱴᱷᱮᱱ ᱠᱷᱚᱡᱚᱜ᱾